ᱡᱚᱦᱟᱨ᱾ ᱱᱤᱛᱚᱜ ᱤᱧ ᱢᱤᱱᱟᱹᱧᱟ ᱵᱟᱝᱞᱟ ᱫᱤᱥᱚᱢ ᱨᱮᱱᱟᱜ ᱨᱟᱡᱽᱥᱟᱦᱤ ᱡᱮᱞᱟ ᱜᱳᱫᱟᱜᱟᱲᱤ ᱩᱯᱚᱡᱮᱞᱟ ᱨᱮᱱᱟᱜ ᱥᱟᱜᱽᱨᱟᱢᱯᱟᱲᱟ ᱟᱛᱳ ᱨᱮ, ᱡᱟᱦᱟᱸ ᱥᱟᱜᱽᱨᱟᱢᱯᱟᱲᱟ ᱟᱛᱳ ᱨᱮᱜᱮ ᱥᱟᱜᱽᱨᱟᱢ ᱢᱟᱹᱡᱷᱤ ᱧᱩᱛᱩᱢᱟᱱ ᱟᱵᱚᱨᱮᱱ ᱢᱤᱫ ᱟᱹᱫᱤᱵᱟᱹᱥᱤ ᱱᱮᱛᱟᱭ ᱛᱟᱦᱮᱸ ᱠᱟᱱᱟ, ᱡᱟᱦᱟᱸᱭ ᱱᱮᱛᱟ ᱫᱚ ᱵᱟᱝᱞᱟ ᱫᱤᱥᱚᱢ ᱨᱮ ᱚᱱᱟ ᱚᱠᱛᱚ ᱨᱮ ᱯᱟᱠᱤᱥᱛᱟᱱ ᱡᱟᱦᱟᱸ ᱚᱠᱛᱚ ᱨᱮ ᱦᱟᱹᱴᱤᱧ ᱮᱱᱟ, ᱚᱱᱟ ᱚᱠᱛᱚ ᱨᱮᱱ ᱟᱵᱚᱨᱮᱱ ᱢᱤᱫ ᱢᱚᱱᱛᱨᱤ ᱛᱟᱦᱮᱸ ᱠᱟᱱᱟᱭ᱾ ᱚᱱᱟ ᱯᱚᱨᱮ ᱵᱷᱟᱨᱚᱛ ᱨᱮᱭᱟᱜ ᱡᱟᱦᱟᱸ ᱱᱚᱜᱼᱚᱭ ᱵᱷᱟᱨᱚᱛ ᱟᱨ ᱵᱟᱝᱞᱟᱫᱮᱥ ᱡᱟᱦᱟᱸ ᱞᱟᱹᱲᱦᱟᱹᱭ ᱦᱩᱭ ᱞᱮᱱᱟ 1971 ᱥᱟᱞ ᱨᱮ, ᱚᱸᱰᱮ ᱡᱟᱦᱟᱸ ᱢᱩᱠᱛᱤ ᱵᱟᱦᱤᱱᱤ ᱥᱮ ᱢᱩᱠᱛᱤ ᱡᱳᱫᱽᱫᱷᱟ ᱠᱚ ᱡᱟᱦᱟᱸᱭ ᱠᱚ ᱞᱟᱹᱲᱦᱟᱹᱭ ᱞᱮᱫᱟ, ᱵᱟᱝᱞᱟ ᱫᱤᱥᱚᱢ ᱠᱚ ᱯᱷᱩᱨᱜᱟᱹᱞ ᱟᱠᱟᱫᱟ, ᱚᱸᱰᱮ ᱟᱵᱚᱨᱮᱱ ᱟᱹᱫᱤᱵᱟᱹᱥᱤ ᱠᱚᱦᱚᱸ ᱟᱭᱢᱟ ᱜᱟᱱ ᱚᱱᱟ ᱨᱮᱠᱚ ᱥᱮᱞᱮᱫ ᱞᱮᱱᱟ᱾ ᱟᱨ ᱩᱱᱠᱩ ᱥᱮᱞᱮᱫ ᱨᱮ ᱩᱫᱽᱜᱟᱹᱣ ᱮᱢᱟᱜ ᱠᱚ ᱛᱟᱦᱮᱱᱟᱭ ᱱᱩᱭ ᱥᱟᱜᱽᱨᱟᱢ ᱢᱟᱹᱡᱷᱤ ᱵᱟᱵᱟ᱾ ᱟᱨ ᱩᱱᱤ ᱨᱮᱱ ᱜᱮ ᱜᱚᱲᱚᱢ ᱠᱚᱲᱟ ᱱᱤᱛᱚᱜ ᱢᱮᱱᱟᱜ ᱟᱠᱟᱫᱮᱭᱟ ᱨᱚᱵᱤᱱ ᱦᱮᱢᱵᱨᱚᱢ, ᱚᱸᱰᱮ ᱛᱤᱸᱜᱩ ᱟᱠᱟᱱ ᱛᱟᱵᱚᱱᱟᱭ᱾ ᱩᱱᱤᱭᱟᱜ ᱚᱲᱟᱜ ᱜᱮ ᱠᱟᱱᱟ ᱱᱚᱰᱮ᱾ ᱟᱨ ᱱᱩᱠᱩᱣᱟᱜ ᱚᱲᱟᱜ ᱨᱮ ᱥᱮᱫᱟᱭ ᱨᱮᱱᱟᱜ ᱟᱹᱰᱤ ᱟᱭᱢᱟ ᱡᱤᱱᱤᱥ ᱜᱮ ᱢᱮᱱᱟᱜᱼᱟ, ᱚᱱᱟ ᱠᱚ ᱦᱟᱸᱜ ᱤᱧ ᱩᱫᱩᱜ ᱟᱵᱚᱱᱟ, ᱡᱮ ᱥᱮᱫᱟᱭ ᱨᱮ ᱚᱠᱟ ᱞᱮᱠᱟ ᱟᱵᱚᱨᱮᱱ ᱪᱟᱣᱞᱮ ᱠᱚᱠᱚ ᱫᱚᱦᱚᱭᱮᱫ ᱛᱟᱦᱮᱱᱟ, ᱥᱮ ᱪᱮᱫ ᱞᱮᱠᱟ ᱠᱟᱛᱮᱫ ᱠᱚ ᱫᱟᱹᱞ ᱠᱚ ᱨᱟᱢᱲᱟ ᱠᱚᱠᱚ ᱨᱤᱫᱮᱫ ᱛᱟᱦᱮᱱᱟ, ᱚᱱᱟ ᱡᱤᱱᱤᱥ ᱠᱚᱦᱚᱸ ᱢᱮᱱᱟᱜᱼᱟ, ᱚᱱᱟ ᱠᱚᱦᱚᱸ ᱦᱟᱸᱜ ᱵᱚᱱ ᱧᱮᱞᱟ᱾ ᱚᱱᱟ ᱥᱟᱜᱽᱨᱟᱢᱯᱟᱲᱟ ᱢᱤᱫ ᱟᱵᱚᱨᱮᱱ ᱥᱟᱜᱽᱨᱟᱢ ᱢᱟᱹᱡᱷᱤ ᱟᱹᱰᱤ ᱯᱟᱹᱦᱤᱞ ᱨᱮ ᱧᱩᱛᱩᱢᱟᱱ ᱦᱚᱲᱮ ᱛᱟᱦᱮᱸ ᱠᱟᱱᱟᱭ ᱱᱚᱰᱮ ᱨᱮᱱ, ᱯᱟᱠᱤᱥᱛᱟᱱ ᱟᱢᱚᱞ ᱥᱚᱢᱚᱭ ᱨᱮᱱ ᱮᱢᱮᱞᱮ ᱛᱟᱦᱮᱸ ᱠᱟᱱᱟᱭ᱾ ᱩᱱᱤᱭᱟᱜ ᱧᱩᱛᱩᱢ ᱛᱮᱜᱮ ᱱᱚᱣᱟ ᱥᱟᱜᱽᱨᱟᱢᱯᱟᱲᱟ ᱢᱮᱱᱛᱮ ᱧᱩᱢ ᱟᱠᱟᱱᱟ᱾ ᱟᱨ ᱱᱚᱣᱟ ᱫᱚ ᱢᱤᱫ ᱥᱟᱱᱛᱟᱲ ᱟᱹᱛᱩ ᱜᱮ ᱠᱟᱱᱟ᱾ ᱱᱚᱝᱠᱟ ᱞᱮᱠᱟ ᱱᱚᱰᱮᱱᱟᱜ ᱚᱲᱟᱜ ᱫᱩᱣᱟᱹᱨ ᱠᱚ ᱟᱨ ᱱᱚᱝᱠᱟ ᱞᱮᱠᱟ ᱵᱷᱤᱛ ᱯᱤᱸᱰᱟᱹ ᱠᱚᱠᱚ ᱡᱮᱨᱮᱲ ᱯᱚᱛᱟᱣ ᱟᱠᱟᱫᱟ᱾ ᱮᱢᱟᱭ ᱢᱮ, ᱮᱢᱟᱭ ᱢᱮ, ᱫᱟᱜ ᱛᱮ, ᱚᱱᱟ ᱫᱟᱜ ᱤᱭᱟᱹ᱾ ᱟᱛᱟᱝ ᱫᱟᱨᱟᱢ ᱦᱩᱭᱱᱟ᱾ ᱪᱮᱯᱮᱡᱟᱭ᱾ ᱪᱮᱯᱮᱡ ᱫᱚ ᱵᱟᱝ, ᱪᱚᱰᱚᱨ᱾ ᱪᱚᱰᱚᱨ᱾ ᱨᱟᱱ ᱫᱟᱜ ᱠᱚ ᱪᱮᱯᱮᱡᱟ, ᱱᱚᱣᱟ ᱫᱚ ᱪᱚᱰᱚᱨ᱾ ᱰᱚᱵᱚᱜ ᱡᱚᱦᱟᱨ᱾ ᱯᱟᱨᱜᱟᱱᱟ, ᱩᱱᱤᱭᱟᱜ ᱜᱟᱲ ᱵᱚ ᱦᱮᱡ ᱠᱟᱱᱟ᱾ ᱛᱚ ᱱᱤᱛᱚᱜ ᱫᱚ ᱢᱟᱹᱡᱷᱤ ᱛᱷᱟᱱ ᱢᱮᱱᱟᱜ ᱠᱷᱟᱱ ᱯᱚᱨᱤᱫᱚᱨᱥᱚᱱᱟ᱾ ᱢᱟᱹᱡᱷᱤ ᱵᱟᱵᱟ, ᱢᱟᱱᱚᱛᱟᱱ ᱯᱚᱨᱤᱫᱚᱨᱥᱚᱱ ᱞᱟᱹᱜᱤᱫ ᱵᱷᱟᱨᱚᱛ ᱠᱷᱚᱱ ᱟᱜᱚᱛᱚ ᱛᱨᱤᱯᱚᱛᱤ ᱡᱟᱸᱜᱟᱭ ᱱᱤᱭᱚᱢ ᱨᱮᱱᱟᱜ ᱡᱟᱸᱜᱟ ᱟᱹᱨᱩᱵ ᱪᱮᱫ? ᱦᱮᱸ᱾ ᱥᱮ ᱪᱮᱫ ᱠᱟᱱᱟ? ᱡᱚᱛᱚ ᱦᱚᱲ ᱥᱮ ᱪᱮᱫ ᱠᱟᱱᱟ? ᱡᱚᱛᱚ ᱦᱚᱲ ᱜᱮ᱾ ᱱᱚᱰᱮ ᱠᱷᱚᱱ ᱜᱮ ᱡᱚᱛᱚ ᱦᱚᱲ ᱜᱮ ᱜᱚ, ᱦᱤᱡᱩᱜ ᱢᱮ᱾ ᱩᱱᱠᱤᱱ ᱫᱚ ᱵᱟᱱᱟᱨ ᱠᱤᱢᱤᱱ ᱛᱟᱹᱠᱤᱱ᱾ ᱨᱚᱝᱯᱩᱨ ᱟᱨ ᱜᱟᱭᱵᱟᱱᱫᱟ ᱡᱮᱠᱷᱟᱱᱮ ᱠᱚ ᱡᱩᱸᱰᱤᱭᱟᱜ ᱵᱚᱱ ᱛᱟᱦᱮᱱ, ᱦᱟᱹᱱᱤᱴᱟᱜ᱾ ᱵᱟᱜᱽᱫᱟ, ᱵᱟᱜᱽᱫᱟ ᱯᱷᱟᱨᱢ᱾ ᱵᱟᱜᱽᱫᱟ ᱯᱷᱟᱨᱢ᱾ ᱦᱳᱭ, ᱱᱚᱰᱮ ᱱᱚᱜᱼᱚᱭ ᱢᱟᱨᱟᱝᱵᱟ ᱚᱲᱟᱜ ᱨᱮ ᱢᱮᱱᱟᱜ ᱞᱮᱭᱟ, ᱨᱚᱵᱤᱱ ᱢᱟᱨᱟᱝᱵᱟ ᱚᱲᱟᱜ ᱨᱮ᱾ ᱚᱠᱚᱭ? ᱚ, ᱟᱪᱪᱷᱟ᱾ ᱦᱮᱞᱳ᱾ ᱦᱟᱯᱳᱭ, ᱵᱷᱚᱞᱤᱭᱩᱢ ᱠᱚᱢ ᱧᱚᱜ ᱜᱮᱭᱟ, ᱦᱟᱯᱮ᱾ ᱨᱚᱲ ᱢᱮ᱾ ᱦᱮᱸ, ᱪᱮᱫᱟᱜ? ᱱᱮᱦᱚᱨᱤᱧ ᱮᱢᱟᱭ ᱠᱟᱱᱟ, ᱥᱩᱵᱷᱟᱥ ᱵᱟᱹᱵᱩ᱾ ᱟᱪᱪᱷᱟ, ᱟᱪᱪᱷᱟ᱾ ᱥᱟᱱᱛᱟᱞᱤ ᱦᱮᱸ, ᱴᱷᱤᱠ ᱜᱮᱭᱟ᱾ ᱵᱷᱟᱥᱟ ᱥᱟᱦᱤᱛᱛᱚ ᱪᱚᱨᱪᱟ ᱞᱟᱹᱜᱤᱫ ᱵᱷᱟᱨᱚᱛ ᱨᱮᱱ ᱯᱨᱮᱥᱤᱰᱮᱱᱴ ᱯᱚᱫᱚᱠ ᱮ ᱧᱟᱢ ᱠᱟᱫᱟ᱾ ᱵᱟᱝᱞᱟ ᱫᱤᱥᱚᱢ ᱨᱮᱱᱟᱜ ᱦᱚᱲ ᱚᱲᱟᱜ᱾ ᱟᱵᱚ ᱫᱚ ᱱᱤᱛᱚᱜ ᱢᱮᱱᱟᱜ ᱵᱚᱱᱟ᱾ ᱟᱞᱮ ᱥᱟᱛᱮ ᱵᱟᱝ ᱡᱳᱜᱟᱡᱳᱜᱽ᱾ ᱢᱤᱫᱴᱮᱡ ᱨᱟᱥᱛᱟ ᱛᱟᱦᱮᱸ ᱠᱟᱱᱟ᱾ ᱤᱧ ᱥᱟᱶᱛᱮ ᱡᱳᱜᱟᱡᱳᱜᱽ ᱵᱟᱝ ᱛᱟᱦᱮᱱᱟ᱾ ᱵᱟᱝ᱾ ᱦᱮᱸ, ᱱᱤᱛᱚᱜ ᱫᱚ᱾ ᱱᱤᱛᱚᱜ ᱫᱚ ᱵᱟᱝ᱾ ᱡᱟᱦᱟᱸ ᱫᱚ ᱯᱟᱠᱤᱥᱛᱟᱱ ᱟᱢᱚᱞ ᱨᱮ ᱵᱟᱝᱞᱟ ᱫᱤᱥᱚᱢ ᱨᱮᱱ ᱥᱮ ᱯᱩᱨᱵᱚ ᱯᱟᱠᱤᱥᱛᱟᱱ ᱨᱮᱱ MLA ᱥᱟᱜᱽᱨᱟᱢ ᱢᱟᱹᱡᱷᱤ ᱦᱟᱸᱥᱫᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱥᱟᱜᱽᱨᱟᱢ ᱢᱟᱹᱡᱷᱤ᱾ ᱜᱚᱴᱟ ᱠᱚᱜᱮ ᱱᱚᱣᱟ ᱫᱤᱥᱚᱢ ᱨᱮ ᱦᱮᱡ ᱠᱟᱛᱮ ᱱᱟᱭᱛᱮ ᱱᱟᱯᱟᱭ ᱵᱟᱜᱮ ᱨᱮ ᱨᱩᱣᱟᱹᱲ ᱪᱟᱞᱟᱜ ᱢᱟ᱾ ᱟᱨ ᱱᱚᱰᱮᱱ ᱦᱚᱲ ᱦᱚᱸ ᱵᱷᱟᱜᱮ ᱠᱚ ᱛᱟᱦᱮᱱ ᱢᱟ, ᱚᱱᱟᱧ ᱵᱟᱠᱷᱮᱲᱟ᱾ ᱢᱮᱱᱟᱜᱼᱟ᱾ ᱱᱚᱰᱮ ᱵᱳᱭᱫᱚᱱᱟᱛᱷ ᱵᱩᱨᱩ ᱱᱚᱜᱼᱚᱭ ᱜᱚᱰ ᱡᱚᱦᱟᱨ ᱠᱮᱫᱟᱭ᱾ ᱥᱟᱱᱟᱢ ᱠᱚᱜᱮ ᱜᱚᱰ ᱡᱚᱦᱟᱨ᱾ ᱱᱚᱜᱼᱚᱭ ᱵᱚᱱ ᱧᱮᱞ ᱧᱟᱢᱮᱫ ᱜᱨᱟᱢ ᱵᱟᱝᱞᱟ ᱨᱮᱱᱟᱜ ᱢᱟᱨᱮ ᱳᱭᱛᱤᱡᱽᱡᱷᱚ᱾ ᱟᱨ ᱚᱲᱟᱜ ᱨᱮᱱᱟᱜ ᱵᱟᱦᱨᱮ ᱨᱮ ᱱᱚᱝᱠᱟ ᱞᱮᱠᱟ ᱢᱤᱫᱴᱮᱱ ᱰᱷᱤᱝᱠᱤ ᱢᱮᱱᱟᱜᱼᱟ᱾ ᱢᱤᱫ ᱵᱟᱹᱵᱩ ᱱᱚᱰᱮ ᱚᱱᱟ ᱰᱷᱤᱝᱠᱤ ᱞᱮᱵᱮᱫ ᱮᱫᱟᱭ᱾ ᱱᱮᱛᱟᱨ ᱦᱚᱸ ᱱᱚᱰᱮ ᱵᱟᱝᱞᱟ ᱫᱤᱥᱚᱢ ᱨᱮ ᱱᱚᱝᱠᱟ ᱥᱟᱱᱟᱢ ᱚᱲᱟᱜ ᱨᱮᱜᱮ ᱱᱚᱝᱠᱟᱱᱟᱜ ᱰᱷᱤᱝᱠᱤ ᱠᱚ ᱢᱮᱱᱟᱜᱼᱟ᱾ ᱱᱚᱣᱟ ᱰᱷᱤᱝᱠᱤ ᱛᱮᱜᱮ ᱦᱩᱲᱩ ᱠᱚᱠᱚ ᱞᱟᱹᱦᱩᱫᱟ, ᱪᱟᱣᱞᱮ ᱠᱚ ᱵᱮᱱᱟᱣᱟ᱾ ᱛᱚ, ᱱᱚᱝᱠᱟ ᱞᱮᱠᱟ ᱧᱮᱞᱚᱜ ᱠᱟᱱᱟ ᱱᱚᱣᱟ ᱰᱷᱤᱝᱠᱤ ᱱᱚᱰᱮ᱾ ᱟᱨ ᱱᱚᱝᱠᱟ ᱞᱮᱠᱟ ᱚᱲᱟᱜ ᱫᱩᱣᱟᱹᱨ ᱨᱮ ᱱᱚᱝᱠᱟ ᱞᱮᱠᱟ ᱠᱚ ᱪᱤᱛᱟᱹᱨ ᱠᱚᱠᱚ ᱵᱮᱱᱟᱣ ᱠᱟᱫᱟ᱾ ᱟᱨ ᱱᱚᱰᱮ ᱡᱟᱦᱟᱸ ᱵᱟᱝᱞᱟ ᱫᱤᱥᱚᱢ ᱨᱮ ᱡᱟᱦᱟᱸ ᱥᱚᱢᱢᱮᱞᱚᱱ ᱦᱩᱭᱱᱟ, ᱚᱱᱟ ᱨᱮᱱᱟᱜ ᱯᱳᱥᱴᱟᱨ ᱱᱚᱰᱮ ᱢᱤᱫᱴᱮᱱ ᱧᱮᱞᱚᱜ ᱠᱟᱱᱟ, ᱱᱚᱰᱮ ᱠᱚ ᱪᱷᱤᱴᱟᱹᱣ ᱠᱟᱫᱟ, ᱡᱚᱦᱟᱨ ᱜᱚᱸᱥᱟᱭ ᱢᱟᱨᱟᱝ ᱵᱩᱨᱩ, ᱵᱟᱝᱞᱟ ᱫᱤᱥᱚᱢ ᱥᱟᱱᱛᱟᱞ ᱥᱮᱱᱮᱞᱮᱫ 2023᱾ ᱚᱱᱟ ᱨᱮᱱᱟᱜ ᱯᱳᱥᱴᱟᱨ ᱱᱚᱝᱠᱟ ᱧᱮᱞᱚᱜ ᱠᱟᱱᱟ᱾ ᱟᱨ ᱱᱚᱣᱟ ᱦᱩᱭᱩᱜ ᱠᱟᱱᱟ ᱥᱟᱜᱽᱨᱟᱢ ᱢᱟᱹᱡᱷᱤᱭᱟᱜ ᱪᱤᱛᱟᱹᱨ, ᱟᱨ ᱩᱱᱤ ᱵᱟᱵᱚᱫ ᱛᱮ ᱱᱚᱰᱮ ᱟᱭᱢᱟ ᱜᱟᱱ ᱠᱟᱛᱷᱟ ᱚᱞ ᱟᱠᱟᱱᱟ᱾ ᱱᱩᱭ ᱫᱚ ᱥᱟᱜᱽᱨᱟᱢ ᱢᱟᱹᱡᱷᱤ, ᱟᱞᱮ ᱩᱛᱛᱚᱨ ᱵᱚᱝᱜᱚ ᱥᱚᱢᱚᱛᱚᱞ ᱨᱮᱱ ᱢᱤᱫᱴᱮᱱ ᱯᱨᱚᱠᱠᱷᱟᱛᱚ ᱱᱮᱛᱟᱭ ᱛᱟᱦᱮᱸ ᱠᱟᱱᱟ᱾ ᱱᱚᱣᱟ ᱡᱩᱠᱛᱚ ᱯᱷᱨᱚᱱᱴ ᱨᱮ ᱱᱩᱭ ᱮᱢᱮᱞᱮᱭ ᱛᱟᱦᱮᱸ ᱠᱟᱱ ᱛᱟᱵᱚᱱᱟ᱾ ᱟᱪᱪᱷᱟ᱾ ᱡᱩᱠᱛᱚ ᱯᱷᱨᱚᱱᱴ ᱨᱮ ᱮᱢᱮᱞᱮ ᱛᱟᱦᱮᱸ ᱠᱟᱱ ᱛᱟᱵᱚᱱᱟ᱾ 1954 ᱥᱟᱞ ᱨᱮᱭᱟᱜ ᱱᱤᱨᱵᱟᱪᱚᱱ᱾ ᱦᱳᱭ, ᱦᱳᱭ᱾ ᱤᱱᱟᱹ ᱯᱚᱨ 71 ᱥᱟᱞ ᱥᱟᱹᱫᱷᱤᱱ ᱯᱚᱨ 76 ᱥᱟᱞ ᱨᱮ ᱤᱭᱩᱯᱤ ᱪᱮᱭᱟᱨᱢᱮᱱ ᱮ ᱦᱩᱭ ᱞᱮᱱᱟ᱾ ᱟᱪᱪᱷᱟ, ᱟᱨ ᱤᱭᱟᱹ ᱵᱮᱱᱟᱣ ᱠᱟᱜ ᱥᱟᱜᱽᱨᱟᱢ ᱦᱳᱥᱴᱮᱞ᱾ ᱦᱮᱸ, ᱛᱟᱨᱯᱚᱨᱮ ᱢᱤᱫᱴᱮᱱ ᱟᱵᱚ ᱱᱚᱣᱟ ᱨᱟᱡᱽᱥᱟᱦᱤ ᱢᱚᱦᱟᱱᱚᱜᱚᱨ ᱨᱮ ᱟᱵᱚ ᱢᱟᱨᱮ ᱱᱤᱭᱚᱢ ᱨᱮᱱ ᱦᱚᱲ, ᱢᱟᱨᱮ ᱱᱤᱭᱚᱢ ᱨᱮᱱ ᱦᱚᱲ ᱚᱥᱚᱦᱟᱭ ᱜᱤᱫᱽᱨᱟᱹ ᱯᱤᱫᱽᱨᱟᱹ ᱚᱸᱰᱮ ᱥᱮᱱ ᱠᱟᱛᱮ ᱚᱞᱚᱜ ᱯᱟᱲᱦᱟᱜ ᱠᱚ ᱪᱮᱫᱟ, ᱚᱱᱟ ᱞᱟᱹᱜᱤᱫ ᱛᱮ ᱢᱤᱫᱴᱮᱱ ᱵᱳᱨᱰᱤᱝ ᱮ ᱵᱮᱱᱟᱣ ᱞᱮᱫᱟ᱾ ᱟᱪᱪᱷᱟ᱾ ᱚᱱᱟ ᱵᱳᱨᱰᱤᱝ ᱱᱤᱛᱚᱜ ᱦᱚᱸ ᱢᱮᱱᱟᱜᱼᱟ᱾ ᱮᱵᱚᱝ ᱟᱞᱮ ᱜᱳᱜᱨᱟᱢ ᱤᱭᱩᱱᱤᱭᱚᱱ ᱨᱮ ᱵᱟᱨᱭᱟ ᱟᱹᱫᱤᱵᱟᱹᱥᱤ ᱥᱠᱩᱞ ᱢᱮᱱᱟᱜᱼᱟ, ᱢᱤᱫᱴᱮᱱ ᱠᱚ ᱢᱮᱛᱟᱜ ᱠᱟᱱᱟ ᱵᱚᱲᱛᱩᱞᱤ ᱟᱨ ᱢᱤᱫᱴᱮᱱ ᱠᱚ ᱢᱮᱛᱟᱜ ᱠᱟᱱᱟ ᱥᱤᱛᱚᱞᱯᱩᱨ᱾ ᱟᱪᱪᱷᱟ᱾ ᱟᱹᱫᱤᱵᱟᱹᱥᱤ ᱱᱚᱣᱟ ᱫᱚ ᱥᱠᱩᱞ ᱱᱩᱭᱟᱜ ᱦᱟᱛ ᱛᱮᱜᱮ ᱥᱟᱯᱲᱟᱣ ᱟᱠᱟᱱᱟ᱾ ᱟᱪᱪᱷᱟ᱾ ᱮᱵᱚᱝ ᱱᱩᱭᱟᱜ ᱡᱮ ᱟᱹᱫᱤᱵᱟᱹᱥᱤ ᱦᱳᱥᱴᱮᱞ ᱡᱮᱠᱷᱟᱱᱮ ᱵᱮᱱᱟᱣ ᱠᱟᱜ ᱛᱟᱵᱚᱱ, ᱱᱚᱰᱮ ᱟᱭᱢᱟ ᱦᱚᱲ ᱱᱚᱣᱟ ᱡᱟᱭᱜᱟ ᱠᱷᱚᱡ ᱠᱚ ᱪᱮᱛᱟᱱ ᱛᱮᱠᱚ ᱟᱬᱜᱚ ᱨᱟᱠᱟᱵ ᱠᱟᱱᱟ, ᱥᱮᱴᱟ ᱫᱚ ᱦᱩᱭᱩᱜ ᱠᱟᱱᱟ, ᱡᱩᱫᱤ ᱵᱚ ᱢᱮᱱ ᱞᱮᱠᱷᱟᱡ ᱟᱵᱚ ᱫᱤᱱᱟᱡᱽᱯᱩᱨ ᱨᱮᱱ ᱮᱰᱵᱷᱳᱠᱮᱴ ᱜᱚᱱᱮᱥ ᱥᱚᱨᱮᱱ ᱮᱵᱚᱝ ᱟᱵᱚ ᱦᱚᱞᱫᱤᱵᱚᱱᱟ ᱱᱚᱣᱟ ᱯᱚᱵᱟ ᱛᱷᱟᱱᱟ ᱨᱮᱱ ᱥᱩᱨᱡᱩ ᱦᱮᱢᱵᱨᱚᱢ ᱮᱵᱚᱝ ᱢᱤᱫᱴᱮᱱ ᱵᱚᱲᱛᱚᱞᱟ ᱨᱮᱱ ᱵᱮᱧᱡᱟᱢᱤᱱ ᱥᱚᱨᱮᱱ, ᱱᱩᱭ ᱫᱚ ᱥᱚᱪᱤᱵᱽ, ᱢᱚᱱᱛᱨᱟᱞᱚᱭ ᱨᱮᱱ ᱥᱚᱪᱤᱵᱽ, ᱦᱮᱸ, ᱡᱮᱞᱟ ᱯᱨᱚᱥᱟᱥᱚᱠ᱾ ᱥᱚᱪᱤᱵᱽ ᱩᱱᱤ ᱫᱟᱭᱤᱛᱛᱚᱭ ᱧᱟᱢ ᱞᱮᱫᱟ ᱟᱨᱠᱤ᱾ ᱟᱨ ᱵᱮᱧᱡᱟᱢᱤᱱ ᱥᱚᱨᱮᱱ ᱫᱚ ᱢᱤᱫᱴᱟᱝ ᱥᱟᱦᱤᱛᱛᱤᱠ ᱦᱚᱸᱭ ᱛᱟᱦᱮᱸ ᱠᱟᱱᱟ᱾ ᱥᱟᱦᱤᱛᱛᱤᱠ ᱦᱚᱸᱭ ᱛᱟᱦᱮᱸ ᱠᱟᱱᱟ, ᱦᱮᱸ᱾ ᱴᱷᱤᱠ, ᱴᱷᱤᱠ᱾ ᱵᱤᱜᱽᱜᱟᱱ ᱯᱨᱚᱡᱩᱠᱛᱤ ᱢᱚᱱᱛᱨᱟᱞᱚᱭ ᱥᱚᱪᱤᱵᱽ ᱮ ᱦᱩᱭ ᱞᱮᱱᱟ ᱚᱱᱟ, ᱱᱚᱣᱟ ᱯᱨᱚᱛᱤᱥᱴᱷᱟᱱ ᱠᱷᱚᱡ ᱜᱮ᱾ ᱮᱵᱚᱝ ᱢᱤᱫᱴᱮᱱ ᱟᱵᱚ ᱛᱟᱞᱟᱨᱮ ᱱᱩᱠᱩ ᱫᱚᱠᱚ ᱵᱚᱸᱜᱟ ᱛᱟᱞᱟᱭᱮᱱ ᱛᱟᱵᱚᱱᱟ᱾ ᱛᱟᱨᱯᱚᱨᱮ ᱱᱚᱣᱟ ᱛᱟᱞᱟᱨᱮ ᱟᱨᱦᱚᱸ ᱢᱤᱫᱴᱮᱱ ᱱᱚᱣᱟ ᱜᱷᱤᱭᱚᱱ ᱨᱮᱱᱮ ᱛᱟᱦᱮᱸ ᱠᱟᱱᱟ ᱥᱴᱤᱯᱷᱟᱱ ᱢᱩᱨᱢᱩ, ᱩᱱᱤ ᱦᱚᱸ ᱚᱱᱟ ᱠᱚᱞᱮᱡᱽ ᱠᱷᱚᱡ ᱜᱮ ᱢᱟᱱᱮ ᱦᱟᱨᱟ ᱨᱟᱠᱟᱵ ᱠᱟᱱᱟ ᱱᱚᱝᱠᱟ᱾ ᱦᱮᱸ, ᱦᱮᱸ᱾ ᱛᱟᱨᱯᱚᱨᱮ ᱢᱤᱫᱴᱮᱱ ᱟᱞᱮ ᱱᱚᱣᱟ ᱮᱞᱟᱠᱟ ᱨᱮ, ᱢᱟᱱᱮ ᱱᱚᱣᱟ ᱵᱟᱝᱞᱟ ᱫᱤᱥᱚᱢ ᱨᱮ, ᱱᱚᱣᱟ ᱵᱟᱝᱞᱟ ᱫᱤᱥᱚᱢ ᱨᱮ ᱟᱵᱚ ᱡᱮ ᱱᱚᱣᱟ ᱯᱚᱞᱞᱤ ᱮᱞᱟᱠᱟ ᱨᱮ ᱱᱚᱝᱠᱟᱱ ᱢᱤᱫᱴᱮᱱ ᱞᱟᱭᱵᱨᱮᱨᱤ ᱥᱛᱷᱟᱯᱚᱱ ᱦᱚᱴᱚ ᱠᱟᱫᱟ, ᱚᱸᱰᱮ 10,000 ᱯᱩᱛᱷᱤ ᱢᱮᱱᱟᱜᱼᱟ᱾ ᱟᱪᱪᱷᱟ, ᱟᱪᱪᱷᱟ᱾ ᱥᱮᱴᱟ ᱦᱩᱭᱩᱜ ᱠᱟᱱᱟ ᱯᱟᱱᱤᱦᱟᱨ, ᱱᱚᱣᱟ ᱫᱚ ᱵᱤᱵᱤᱥᱤ ᱯᱚᱨᱡᱚᱱᱛᱚ ᱠᱚ ᱵᱟᱲᱟᱭᱟ᱾ ᱯᱟᱱᱤᱦᱟᱨ ᱪᱮᱫ ᱨᱮ? ᱯᱟᱱᱤᱦᱟᱨ᱾ ᱯᱟᱱᱤᱦᱟᱨ᱾ ᱚᱱᱟ ᱞᱟᱭᱵᱨᱮᱨᱤ? ᱞᱟᱭᱵᱨᱮᱨᱤ᱾ ᱟᱪᱪᱷᱟ, ᱟᱪᱪᱷᱟ᱾ ᱯᱟᱱᱤᱦᱟᱨ ᱠᱚ ᱢᱮᱛᱟᱜ ᱠᱟᱱᱟ ᱚᱱᱟ ᱟᱹᱛᱩ ᱨᱮᱭᱟᱜ ᱧᱩᱛᱩᱢ, ᱚᱱᱟ ᱞᱟᱭᱵᱨᱮᱨᱤ᱾ ᱢᱟᱱᱮ ᱜᱳᱫᱟᱜᱟᱲᱤ ᱛᱷᱟᱱᱟ ᱨᱮᱜᱮ ᱱᱚᱣᱟ ᱜᱮᱛᱚ᱾ ᱟᱪᱪᱷᱟ, ᱟᱪᱪᱷᱟ᱾ ᱚᱵᱚᱥᱛᱷᱟ᱾ ᱱᱚᱝᱠᱟᱱᱟᱜ ᱱᱩᱭᱟᱜ ᱪᱮᱛᱟᱱ ᱛᱮ ᱟᱹᱰᱤ ᱢᱟᱨᱟᱝ ᱤᱭᱟᱹ ᱛᱟᱦᱮᱸ ᱠᱟᱱ ᱛᱟᱭᱟ᱾ ᱛᱚᱵᱮ ᱫᱟᱭᱟ ᱠᱟᱛᱮᱧ ᱢᱮᱱᱟ, ᱡᱟᱦᱟᱸᱭ ᱫᱚ ᱡᱟᱦᱟᱸ ᱞᱮᱠᱟ ᱟᱞᱚᱯᱮ ᱪᱤᱱᱛᱟᱹ ᱵᱷᱟᱵᱽᱱᱟᱭᱟ, ᱛᱚ ᱢᱟᱨᱮ ᱫᱷᱚᱨᱚᱢ ᱨᱮᱱ ᱦᱚᱲ ᱫᱚ ᱟᱹᱰᱤ ᱟᱸᱴᱮ ᱠᱩᱥᱤᱭᱟᱠᱚ ᱠᱟᱱ ᱛᱟᱦᱮᱱᱟ᱾ ᱮᱵᱚᱝ ᱡᱩᱫᱤ ᱟᱹᱣᱲᱤᱢ ᱫᱟᱬᱟᱱ ᱠᱷᱟᱡ, ᱞᱟᱦᱟ ᱨᱮᱜᱮ ᱢᱮᱛᱟᱢᱟ, "ᱚᱞᱚᱜ ᱯᱟᱲᱦᱟᱜ ᱪᱮᱫ ᱢᱮ᱾" ᱵᱟᱦ᱾ ᱫᱷᱟᱹᱨᱛᱤᱢ ᱴᱩᱰᱟᱹᱝ ᱠᱷᱟᱡ ᱚᱞᱚᱜ ᱯᱟᱲᱦᱟᱜ ᱪᱮᱫ ᱢᱮ, ᱵᱟᱠᱷᱟᱡ ᱦᱟᱥᱟ ᱵᱟᱲᱜᱮ ᱪᱮᱫ ᱦᱚᱸ ᱵᱟᱝ ᱛᱟᱦᱮᱱᱟ᱾ ᱱᱚᱝᱠᱟᱱᱟᱜ ᱱᱩᱭᱟᱜ ᱩᱭᱦᱟᱹᱨ ᱵᱷᱟᱵᱽᱱᱟ᱾ ᱩᱭᱦᱟᱹᱨ ᱛᱟᱦᱮᱸ ᱠᱟᱱᱟ᱾ ᱟᱭᱢᱟ ᱥᱟᱨᱦᱟᱣ᱾ ᱟᱪᱪᱷᱟ, ᱟᱹᱰᱤ ᱠᱤᱪᱷᱩ ᱞᱮ ᱵᱟᱲᱟᱭ ᱫᱟᱲᱮᱭᱟᱫᱟ ᱱᱚᱰᱮ ᱦᱮᱡ ᱠᱟᱛᱮ᱾ ᱦᱮᱸ᱾ ᱡᱮ ᱱᱚᱰᱮ ᱱᱚᱝᱠᱟᱱᱤᱡ ᱟᱵᱚᱨᱮᱱ ᱢᱤᱫᱴᱮᱱ ᱟᱹᱰᱤ ᱢᱟᱨᱟᱝ ᱱᱮᱛᱟᱭ ᱛᱟᱦᱮᱸ ᱠᱟᱱ ᱛᱟᱵᱚᱱᱟ᱾ ᱮᱵᱚᱝ ᱩᱱᱤ ᱦᱳᱭ 71 ᱥᱟᱞ ᱡᱮ ᱡᱩᱫᱽᱫᱷᱚ ᱦᱩᱭᱮᱱ, ᱦᱮᱸ᱾ ᱡᱩᱫᱽᱫᱷᱚ ᱨᱮ ᱟᱭᱢᱟ ᱟᱵᱚᱨᱮᱱ ᱟᱹᱫᱤᱵᱟᱹᱥᱤ ᱡᱩᱣᱟᱹᱱ ᱠᱚᱲᱟ ᱠᱚ ᱢᱩᱠᱛᱤ ᱡᱩᱫᱽᱫᱷᱚ ᱴᱨᱮᱱᱤᱝ ᱦᱚᱪᱚ ᱠᱟᱛᱮ ᱤᱱᱫᱤᱨᱟ ᱜᱟᱱᱫᱷᱤ ᱥᱟᱶᱛᱮ ᱥᱟᱢᱤᱞ ᱮᱢ ᱠᱟᱛᱮ ᱱᱚᱝᱠᱟ ᱨᱮ ᱩᱱᱤ ᱫᱚ ᱞᱟᱞ ᱜᱳᱞᱟ ᱨᱮ ᱛᱟᱦᱮᱸ ᱠᱟᱱᱟ᱾ ᱛᱟᱨ ᱢᱟᱱᱮ ᱵᱟᱝᱞᱟᱫᱮᱥ ᱨᱮᱱᱟᱜ ᱡᱟᱦᱟᱸ ᱥᱟᱫᱷᱤᱱᱚᱛᱟ ᱟᱱᱫᱳᱞᱚᱱ ᱦᱩᱭ ᱞᱮᱱᱟ, ᱦᱮᱸ, ᱚᱸᱰᱮ ᱟᱵᱚᱨᱮᱱ ᱥᱟᱱᱛᱟᱲ ᱠᱚᱦᱚᱸ ᱟᱹᱰᱤ ᱜᱟᱱ, ᱦᱮᱸ, ᱢᱩᱠᱛᱤ ᱡᱳᱫᱽᱫᱷᱟ ᱞᱮᱠᱟᱛᱮ ᱥᱟᱢᱤᱞ ᱠᱚ ᱛᱟᱦᱮᱸ ᱠᱟᱱᱟ᱾ ᱛᱟᱦᱮᱸ ᱠᱟᱱᱟ᱾ ᱥᱟᱢᱤᱞ ᱞᱮᱫ ᱠᱚᱣᱟᱭ᱾ ᱥᱟᱢᱤᱞ ᱞᱮᱫ ᱠᱚᱣᱟᱭ ᱱᱩᱭ ᱟᱵᱚᱨᱮᱱ ᱥᱟᱜᱽᱨᱟᱢ ᱢᱟᱹᱡᱷᱤ᱾ ᱥᱟᱜᱽᱨᱟᱢ ᱢᱟᱹᱡᱷᱤ᱾ ᱛᱟᱨᱯᱚᱨᱮᱧ ᱢᱮᱱᱟ, ᱟᱞᱮ ᱱᱚᱰᱮ, ᱟᱞᱮ ᱱᱚᱣᱟ ᱨᱟᱡᱽᱥᱟᱦᱤ ᱡᱮᱞᱟ ᱨᱮ ᱡᱮᱢᱚᱱ ᱢᱤᱫᱴᱮᱱ ᱱᱟᱪᱚᱞ ᱵᱤᱫᱽᱨᱳᱦᱚ ᱦᱩᱭ ᱞᱮᱱᱟ᱾ ᱟᱪᱪᱷᱟ᱾ ᱱᱟᱪᱚᱞ ᱵᱤᱫᱽᱨᱳᱦᱚ ᱦᱩᱭ ᱞᱮᱱᱟ, ᱚᱱᱟ ᱫᱚ ᱱᱩᱭ ᱨᱟᱱᱤ, ᱱᱩᱭ ᱤᱞᱟ ᱢᱤᱛᱨᱚ, ᱤᱞᱟ ᱢᱤᱛᱨᱚ᱾ ᱤᱞᱟ ᱢᱤᱛᱨᱚ᱾ ᱩᱱᱤ ᱥᱟᱶᱛᱮ ᱱᱩᱭᱟᱜ ᱜᱚᱲᱚ ᱛᱟᱦᱮᱸ ᱠᱟᱱᱟ, ᱟᱭᱢᱟ ᱟᱵᱚᱨᱮᱱ ᱟᱹᱫᱤᱵᱟᱹᱥᱤ ᱱᱚᱣᱟ ᱟᱵᱚ ᱯᱟᱦᱴᱟ ᱨᱮᱱ ᱦᱚᱲ ᱠᱚ ᱜᱚᱲᱚ ᱠᱚ ᱛᱟᱦᱮᱸ ᱠᱟᱱᱟ᱾ ᱟᱭᱢᱟ ᱟᱭᱢᱟ ᱱᱩᱭᱟᱜ ᱱᱚᱝᱠᱟᱱ ᱤᱭᱟᱹ ᱢᱮᱱᱟᱜ ᱛᱟᱭᱟ᱾ ᱟᱪᱪᱷᱟ᱾ ᱟᱫᱚ ᱱᱩᱭ ᱫᱚ ᱤᱧ ᱨᱮᱱ ᱫᱚ ᱜᱚᱲᱚᱢᱤᱧ ᱦᱟᱲᱟᱢ ᱠᱟᱱᱟ, ᱟᱪᱪᱷᱟ, ᱢᱟᱱᱮ ᱮᱨᱟ ᱥᱮᱫ ᱜᱚᱲᱚᱢᱤᱧ ᱵᱩᱲᱦᱤ ᱱᱩᱭ, ᱢᱟᱱᱮ ᱤᱧ ᱨᱮᱱ ᱜᱚᱲᱚᱢᱤᱧ ᱵᱩᱲᱦᱤ ᱫᱚᱭ ᱞᱟᱹᱴᱩᱣᱟ, ᱟᱨ ᱱᱩᱭ ᱡᱮᱴᱟᱭ ᱢᱟᱱᱮ ᱚᱲᱟᱜ ᱦᱚᱲ ᱞᱮᱫᱮ, ᱩᱱᱤ ᱫᱚ ᱩᱱᱤ ᱠᱷᱚᱡ ᱠᱟᱹᱴᱤᱡᱼᱟ᱾ ᱟᱫᱚ ᱦᱚᱸᱜᱼᱚᱭ ᱯᱟᱥᱟᱯᱟᱥᱤ ᱚᱲᱟᱜ ᱛᱟᱞᱮ, ᱱᱚᱛᱮ ᱚᱲᱟᱜ᱾ ᱢᱟᱱᱮ ᱮᱠ ᱠᱚᱛᱷᱟᱭ ᱢᱮᱱ ᱫᱟᱲᱮᱭᱟᱜᱼᱟ, ᱱᱩᱭᱟᱜ ᱢᱩᱠᱛᱤ ᱡᱳᱫᱽᱫᱷᱟ ᱵᱟᱝᱞᱟᱫᱮᱥ ᱨᱮ ᱥᱟᱱᱛᱟᱲ ᱡᱮᱜᱩᱞᱳ ᱢᱩᱠᱛᱤ ᱡᱳᱫᱽᱫᱷᱟ ᱢᱮᱱᱟᱜ ᱠᱚ, ᱱᱩᱭᱟᱜ ᱯᱨᱚᱫᱷᱟᱱ ᱵᱷᱩᱢᱤᱠᱟ ᱛᱟᱦᱮᱸ ᱠᱟᱱᱟ ᱡᱮ ᱢᱩᱠᱛᱤ ᱡᱳᱫᱽᱫᱷᱟ ᱪᱟᱞᱟᱜ ᱞᱟᱹᱜᱤᱫ᱾ ᱩᱨᱟᱣ, ᱢᱟᱱᱮ ᱠᱷᱟᱹᱞᱤ ᱥᱟᱱᱛᱟᱲ ᱫᱚ ᱵᱟᱝ᱾ ᱠᱷᱟᱹᱞᱤ ᱥᱟᱱᱛᱟᱲ ᱫᱚ ᱵᱟᱝ᱾ ᱠᱷᱟᱹᱞᱤ ᱩᱨᱟᱣ, ᱢᱟᱦᱟᱛᱚ, ᱥᱟᱱᱛᱟᱲ, ᱴᱳᱴᱟᱞ ᱥᱟᱢᱚᱜᱽᱨᱤᱠ ᱵᱷᱟᱵᱮ ᱱᱩᱭ ᱥᱟᱜᱽᱨᱟᱢ ᱢᱟᱹᱡᱷᱤ ᱦᱟᱸᱥᱫᱟ ᱯᱨᱟᱱᱛᱤᱠ ᱡᱟᱦᱟᱸ ᱛᱤᱱᱟᱹᱜ ᱯᱨᱟᱱᱛᱤᱠ ᱡᱚᱱᱚᱜᱳᱥᱴᱤ ᱠᱚ ᱛᱟᱦᱮᱸ ᱠᱟᱱᱟ, ᱩᱱᱠᱩ ᱫᱚᱭ ᱩᱫᱽᱜᱟᱹᱣ ᱟᱠᱟᱫ ᱠᱚᱣᱟ ᱮᱵᱚᱝ ᱚᱠᱚᱭ ᱠᱚ ᱵᱟᱠᱚ, ᱢᱟᱱᱮ ᱩᱱᱠᱩᱣᱟᱜ ᱰᱮᱵᱷᱞᱚᱯ, ᱢᱟᱱᱮ ᱠᱚᱱᱵᱷᱟᱨᱴ ᱞᱟᱹᱜᱤᱫ ᱡᱮ ᱩᱱᱠᱩ ᱤᱫᱤ ᱠᱚ ᱞᱟᱜᱟᱜᱼᱟ ᱥᱟᱜᱽᱨᱟᱢ ᱢᱟᱹᱡᱷᱤ, ᱡᱮ ᱩᱱᱤᱭᱟᱜ ᱢᱤᱫᱴᱮᱱ ᱢᱟᱱᱮ ᱵᱚᱞ ᱛᱟᱦᱮᱸ ᱠᱟᱱ ᱛᱟᱭᱟ ᱮᱠᱫᱚᱢ᱾ ᱟᱡ ᱛᱟᱲᱟᱢ ᱛᱮ, ᱱᱮᱛᱟᱨ ᱢᱟ ᱢᱚᱴᱚᱨ ᱥᱟᱭᱠᱮᱞ ᱛᱮ, ᱥᱟᱭᱠᱮᱞ ᱛᱮᱵᱚᱱ ᱫᱟᱬᱟᱱ ᱠᱟᱱ, ᱩᱱᱤ ᱠᱤᱱᱛᱩ ᱛᱟᱲᱟᱢ ᱛᱮᱭ ᱪᱟᱞᱟᱣ ᱠᱟᱱᱟ, ᱟᱹᱪᱩᱨ ᱠᱟᱱᱟ᱾ ᱟᱭᱢᱟ ᱱᱩᱭᱟᱜ ᱟᱭᱢᱟ ᱤᱭᱟᱹ, ᱱᱚᱰᱮ ᱠᱷᱚᱡ ᱫᱷᱩᱛᱤᱜᱼᱟ, ᱱᱚᱰᱮ ᱠᱷᱚᱡ ᱱᱚᱝᱠᱟ ᱫᱷᱩᱛᱤᱜᱼᱟ᱾ ᱟᱪᱪᱷᱟ᱾ ᱟᱨ ᱰᱤᱥᱤ ᱠᱚ ᱢᱮᱛᱟᱭᱟ, "ᱥᱟᱨ, ᱥᱟᱨ, ᱪᱮᱫᱟᱜ ᱱᱚᱝᱠᱟ ᱫᱚ?" "ᱪᱤᱠᱟᱹᱛᱮ ᱯᱮ ᱧᱮᱞ ᱴᱷᱤᱠᱤᱧᱟ ᱤᱧ ᱫᱚᱧ ᱟᱹᱫᱤᱵᱟᱹᱥᱤ ᱠᱟᱱᱟ ᱥᱮ ᱵᱟᱝ ᱠᱟᱹᱱᱟᱹᱧ?" ᱟᱪᱪᱷᱟ᱾ ᱦᱮᱸ, ᱱᱚᱝᱠᱟ ᱫᱚ ᱵᱟᱝ, ᱡᱚᱦᱚᱨ ᱢᱟ ᱦᱤᱱᱫᱩ ᱠᱚ ᱫᱷᱩᱛᱤᱜᱼᱟ᱾ ᱫᱷᱩᱛᱤᱜᱼᱟ᱾ ᱛᱟᱦᱞᱮ ᱤᱧ ᱫᱚ ᱪᱤᱠᱟᱹᱛᱮ? ᱚᱱᱟ ᱜᱩᱱᱴᱷᱤ ᱧᱮᱞᱚᱜ ᱠᱟᱱ ᱛᱟᱢ, ᱦᱮᱸ, ᱚᱱᱟᱭ ᱢᱮᱱ ᱟᱠᱟᱫ ᱠᱚᱣᱟ᱾ ᱟᱪᱪᱷᱟ, ᱟᱪᱪᱷᱟ᱾ ᱰᱤᱥᱤ ᱠᱚᱦᱚᱸ ᱩᱱᱤ ᱪᱮᱛᱟᱱ ᱫᱚ ᱵᱟᱠᱚ ᱨᱚᱲ ᱫᱟᱲᱮᱭᱟᱜ ᱠᱟᱱᱟ᱾ ᱵᱟᱠᱚ ᱨᱚᱲ ᱛᱟᱦᱮᱱᱟ᱾ ᱟᱪᱪᱷᱟ, ᱛᱚ ᱱᱚᱝᱠᱟᱱᱤᱡ ᱱᱩᱱᱟᱹᱜ ᱢᱟᱨᱟᱝ ᱟᱵᱚᱨᱮᱱ ᱢᱤᱫᱴᱮᱱ ᱱᱮᱛᱟᱭ ᱛᱟᱦᱮᱸ ᱠᱟᱱᱟ, ᱛᱚ ᱩᱱᱤᱭᱟᱜ ᱧᱩᱛᱩᱢ ᱛᱮ ᱥᱚᱨᱠᱟᱨ ᱠᱤᱝᱵᱟ ᱱᱚᱰᱮ ᱵᱟᱝᱞᱟ ᱫᱤᱥᱚᱢ ᱨᱮ ᱡᱟᱦᱟᱱᱟᱜ ᱠᱤ ᱚᱱᱠᱟᱱᱟᱜ ᱢᱮᱱᱟᱜᱼᱟ ᱩᱱᱤᱭᱟᱜ ᱧᱩᱛᱩᱢ ᱛᱮ ᱧᱩᱛᱩᱢ ᱟᱠᱟᱱᱟ? ᱚᱱᱠᱟᱱᱟᱜ ᱫᱚ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱠᱷᱟᱹᱞᱤ ᱟᱞᱮ ᱠᱚ, ᱦᱮᱸ, ᱟᱞᱮ ᱠᱚᱣᱟᱜ ᱦᱚᱛᱮ ᱛᱮ ᱚᱱᱟ ᱢᱩᱲ ᱞᱮ ᱫᱚᱦᱚ ᱠᱟᱫᱟ, ᱟᱨ ᱚᱱᱟ ᱪᱷᱟᱛᱨᱚ ᱨᱮᱱᱟᱜ, ᱢᱟᱱᱮ ᱡᱟᱛᱨᱤ ᱪᱷᱟᱣᱱᱤ ᱪᱮᱛᱟᱱ ᱨᱮ ᱥᱟᱜᱽᱨᱟᱢ ᱠᱟᱛᱷᱟ ᱚᱞ ᱢᱮᱱᱟᱜᱼᱟ, ᱥᱟᱜᱽᱨᱟᱢ ᱢᱳᱲ᱾ ᱟᱪᱪᱷᱟ᱾ ᱟᱞᱮ ᱜᱮ ᱱᱚᱣᱟ ᱫᱚᱞᱮ ᱛᱤᱸᱜᱩ ᱨᱟᱠᱟᱵ ᱠᱟᱫᱟ᱾ ᱟᱪᱪᱷᱟ, ᱟᱨ ᱱᱚᱣᱟ ᱟᱹᱛᱩ ᱨᱮᱭᱟᱜ ᱧᱩᱛᱩᱢ? ᱟᱞᱮ ᱟᱹᱛᱩ ᱨᱮᱭᱟᱜ ᱧᱩᱛᱩᱢ ᱱᱚᱣᱟ ᱫᱚ ᱢᱚᱡᱟ ᱵᱷᱤᱛᱛᱤ ᱛᱮᱫᱚ ᱱᱟᱨᱟᱭᱚᱱᱯᱩᱨ ᱠᱚ ᱢᱮᱛᱟᱜᱼᱟ᱾ ᱟᱫᱚ ᱱᱚᱰᱮ ᱯᱨᱚᱠᱠᱷᱟᱛᱚ ᱢᱤᱫᱴᱮᱱ ᱱᱮᱛᱟᱭ ᱛᱟᱦᱮᱸ ᱠᱟᱱᱛᱮ ᱟᱞᱮ ᱫᱚ ᱥᱟᱜᱽᱨᱟᱢ ᱯᱟᱲᱟ ᱞᱮ ᱧᱩᱛᱩᱢ ᱟᱠᱟᱫᱟ᱾ ᱥᱟᱜᱽᱨᱟᱢ ᱯᱟᱲᱟ᱾ ᱡᱩᱜᱽ ᱡᱩᱜᱽ ᱫᱷᱟᱨᱮ ᱡᱮᱱᱚ ᱩᱱᱤᱭᱟᱜ ᱱᱚᱰᱮ ᱧᱩᱛᱩᱢ ᱡᱮᱱᱚ ᱡᱤᱭᱟᱹᱲ ᱛᱟᱦᱮᱱ, ᱧᱩᱛᱩᱢ ᱡᱤᱭᱟᱹᱲ ᱚᱱᱟ ᱤᱭᱟᱹᱛᱮ ᱛᱟᱦᱮᱱ ᱢᱟ᱾ ᱥᱟᱜᱽᱨᱟᱢ ᱢᱳᱲ ᱞᱮ ᱧᱩᱛᱩᱢ ᱟᱠᱟᱫᱟ᱾ ᱥᱟᱜᱽᱨᱟᱢ ᱦᱳᱥᱴᱮᱞ ᱧᱩᱛᱩᱢ᱾ ᱦᱮᱸ, ᱚᱱᱟ ᱦᱟᱱᱛᱮ ᱢᱤᱫᱴᱮᱱ ᱦᱮᱱᱟᱜᱼᱟ, ᱦᱮᱸ, ᱦᱟᱸᱰᱮ ᱦᱚᱸ ᱥᱟᱜᱽᱨᱟᱢ ᱦᱳᱥᱴᱮᱞ᱾ ᱨᱟᱡᱽᱥᱟᱦᱤ ᱨᱮ ᱚᱱᱟ ᱫᱚ᱾ ᱨᱟᱡᱽᱥᱟᱦᱤ ᱨᱮ᱾ ᱚᱱᱟ ᱢᱟ ᱟᱭᱟᱜ ᱛᱮᱜᱮ ᱟᱡ ᱜᱮ ᱧᱩᱛᱩᱢ ᱠᱟᱱᱟ᱾ ᱵᱟᱝ, ᱛᱚᱠᱷᱚᱱ ᱫᱚ ᱟᱭᱟᱜ ᱧᱩᱛᱩᱢ ᱫᱚ ᱥᱟᱜᱽᱨᱟᱢ ᱦᱳᱥᱴᱮᱞ ᱫᱚ ᱵᱟᱝ ᱛᱟᱦᱮᱸ ᱵᱟᱝ ᱛᱟᱦᱮᱸ ᱠᱟᱱᱟ᱾ ᱟᱡ ᱟᱡ ᱛᱮᱫᱚ ᱚᱠᱟᱴᱟᱜ ᱜᱮ ᱵᱟᱝ᱾ ᱟᱡ ᱮ ᱜᱚᱡ ᱵᱟᱲᱟ ᱠᱟᱛᱮ ᱵᱚᱸᱜᱟ ᱛᱟᱞᱟᱭᱮᱱᱟ, ᱚᱱᱟ ᱯᱚᱨᱮ ᱟᱨᱚ ᱠᱚ ᱧᱩᱛᱩᱢ ᱫᱚᱦᱲᱟ ᱟᱫᱟ᱾ ᱟᱨ ᱚᱱᱟ ᱦᱳᱥᱴᱮᱞ ᱫᱚ ᱥᱟᱜᱽᱨᱟᱢ ᱦᱳᱥᱴᱮᱞ ᱢᱮᱱ ᱛᱮᱜᱮ ᱛᱟᱦᱮᱸ ᱠᱟᱱᱟ᱾ ᱟᱪᱪᱷᱟ᱾ ᱵᱮᱥ᱾ ᱟᱪᱪᱷᱟ, ᱴᱷᱤᱠ ᱜᱮᱭᱟ᱾ ᱦᱮᱸ, ᱚᱱᱟ ᱞᱟᱦᱟ ᱟᱫᱚ ᱡᱟᱭᱦᱳᱠ, ᱢᱤᱫᱴᱮᱱ ᱟᱵᱚ ᱱᱚᱣᱟ ᱤᱭᱟᱹ ᱨᱮᱫᱚ ᱱᱤᱭᱟᱹ ᱜᱮ ᱯᱟᱹᱦᱤᱞ ᱤᱭᱟᱹ ᱫᱚ᱾ ᱟᱨ ᱱᱚᱰᱮ ᱜᱮ ᱧᱮᱞᱚᱜ ᱠᱟᱱᱟ ᱱᱚᱣᱟ ᱡᱟᱹᱱᱛᱤ, ᱱᱚᱣᱟ ᱛᱮᱫᱚ ᱨᱟᱢᱲᱟ ᱠᱚᱠᱚ ᱨᱤᱫᱟ, ᱫᱟᱹᱞ ᱠᱚᱠᱚ ᱨᱤᱫᱟ, ᱚᱱᱟ ᱫᱷᱤᱨᱤ ᱦᱚᱸ ᱱᱚᱰᱮ ᱢᱮᱱᱟᱜ ᱟᱠᱟᱫᱟ᱾ ᱟᱨ ᱱᱚᱰᱮ ᱦᱩᱲᱩ ᱪᱟᱣᱞᱮ ᱫᱚᱦᱚ ᱨᱮᱭᱟᱜ ᱢᱤᱫᱴᱮᱱ ᱠᱩᱴᱷᱨᱤ ᱱᱚᱰᱮ ᱢᱮᱱᱟᱜ ᱟᱠᱟᱫᱟ᱾ ᱱᱚᱝᱠᱟ ᱞᱮᱠᱟ ᱟᱵᱚ ᱥᱮᱫ ᱡᱮᱞᱮᱠᱟ ᱵᱟᱸᱫᱤ ᱠᱚ ᱛᱟᱦᱮᱱᱟ, ᱵᱚᱰ ᱨᱮᱱᱟᱜ ᱠᱚ ᱵᱮᱱᱟᱣᱟ, ᱱᱚᱰᱮ ᱫᱚ ᱦᱟᱥᱟ ᱨᱮᱱᱟᱜ ᱜᱮᱠᱚ ᱵᱮᱱᱟᱣ ᱟᱠᱟᱫᱟ᱾ ᱟᱨ ᱱᱚᱰᱮ ᱞᱟᱛᱟᱨ ᱨᱮ ᱱᱚᱝᱠᱟ ᱞᱮᱠᱟ ᱱᱚᱰᱮ ᱛᱮ ᱦᱩᱲᱩ ᱪᱟᱣᱞᱮ ᱠᱚᱠᱚ ᱩᱰᱩᱝᱟ᱾ ᱟᱨ ᱪᱮᱛᱟᱱ ᱫᱷᱟᱨᱮ ᱨᱮ ᱱᱚᱝᱠᱟ ᱞᱮᱠᱟ ᱚᱱᱟ ᱠᱚ ᱴᱩᱯᱨᱤ ᱮᱥᱮᱫ ᱠᱟᱜᱼᱟ᱾ ᱛᱮᱦᱮᱧ ᱦᱚᱸ ᱱᱚᱣᱟ ᱵᱟᱝᱞᱟ ᱫᱤᱥᱚᱢ ᱨᱮ ᱱᱚᱝᱠᱟᱱᱟᱜ ᱡᱤᱱᱤᱥ ᱠᱚ ᱢᱮᱱᱟᱜ ᱟᱠᱟᱫ ᱜᱮᱭᱟ᱾ ᱟᱨ ᱩᱱᱤ ᱫᱚ ᱜᱟᱭᱵᱟᱱᱫᱟ ᱢᱟᱫᱟᱨᱯᱩᱨ ᱨᱮᱱ ᱩᱱᱤ ᱵᱟᱹᱦᱩ ᱜᱚᱜᱚ ᱠᱟᱱ ᱛᱤᱧᱟ ᱦᱟᱹᱱᱤᱴᱟᱜ᱾ ᱟᱨ ᱦᱟᱹᱱᱤᱴᱟᱜ ᱫᱚ ᱨᱚᱝᱯᱩᱨ ᱪᱚᱛᱨᱟ ᱨᱮᱱ᱾